ᱛᱚ ᱜᱟᱛᱮ ᱠᱚ, ᱛᱮᱦᱮᱧ ᱟᱨᱚ ᱢᱤᱫᱴᱮᱱ ᱱᱟᱣᱟ ᱣᱮᱵᱥᱟᱭᱤᱴ ᱤᱧ ᱯᱟᱸᱡᱟ ᱟᱹᱜᱩ ᱠᱟᱫᱟ᱾ ᱣᱮᱵᱥᱟᱭᱤᱴ ᱧᱩᱛᱩᱢ ᱦᱩᱭᱩᱜ ᱠᱟᱱᱟ ᱤᱱᱴᱟᱨᱮᱥᱴ, ᱦᱳᱭ ᱥᱮ᱾ ᱱᱚᱣᱟ ᱫᱚ ᱠᱨᱳᱢ ᱵᱨᱟᱣᱡᱟᱨ ᱨᱮ ᱡᱟᱭᱜᱟ ᱠᱟᱱᱟ, ᱠᱨᱳᱢ ᱵᱨᱟᱣᱡᱟᱨ ᱟᱨᱠᱤ ᱱᱚᱣᱟ ᱮᱵᱮᱞᱮᱵᱮᱞ ᱜᱮᱭᱟ᱾ ᱱᱚᱣᱟ ᱨᱮ ᱮᱯᱞᱤᱠᱮᱥᱚᱱ ᱦᱚᱸ ᱢᱮᱱᱟᱜᱼᱟ, ᱵᱟᱝ ᱫᱚ ᱵᱟᱝ᱾ ᱱᱚᱣᱟ ᱫᱚ ᱦᱩᱭᱩᱜ ᱠᱟᱱᱟ ᱯᱤᱱᱴᱟᱨᱮᱥᱴ, ᱯᱤᱱᱴᱟᱨᱮᱥᱴ ᱦᱩᱭᱩᱜ ᱠᱟᱱᱟ, ᱥᱚᱨᱤ, ᱥᱟᱨᱪ ᱧᱚᱜ ᱯᱮ᱾ ᱯᱤᱱᱴᱟᱨᱮᱥᱴ, ᱦᱳᱭ ᱛᱚ, ᱤᱧ ᱫᱚ ᱵᱟᱨ ᱵᱟᱨ ᱤᱧ ᱥᱟᱨᱪ ᱮᱫᱟ, ᱚᱱᱟᱛᱮ ᱦᱮᱡ ᱠᱟᱱᱟ, ᱚᱱᱟᱴᱟᱜ ᱠᱟᱱᱟ, ᱦᱳᱭ᱾ ᱱᱚᱜᱼᱚᱭ ᱠᱟᱱᱟ ᱯᱤᱱᱴᱟᱨᱮᱥᱴ ᱤᱱᱰᱤᱭᱟ, ᱦᱳᱭ ᱛᱚ, ᱤᱧ ᱫᱚ ᱵᱟᱨ ᱵᱟᱨ ᱤᱧ ᱥᱟᱨᱪ ᱮᱫᱟ, ᱚᱱᱟᱛᱮ ᱦᱩᱭᱩᱜ ᱠᱟᱱᱟ᱾ ᱛᱚ ᱱᱚᱣᱟ ᱫᱚ ᱵᱮᱥᱤᱠᱟᱞᱤ ᱪᱷᱚᱵᱤ, ᱢᱟᱱᱮ ᱪᱷᱚᱵᱤ ᱮᱯᱞᱤᱠᱮᱥᱚᱱᱥ ᱠᱟᱱᱟ, ᱦᱳᱭ ᱥᱮ᱾ ᱛᱚ ᱱᱚᱜᱼᱚᱭ ᱧᱮᱞ ᱯᱮ, ᱱᱚᱰᱮ ᱡᱩᱫᱤ ᱯᱮ ᱦᱤᱡᱩᱜᱼᱟ, ᱴᱷᱤᱠ ᱱᱚᱣᱟ ᱨᱮ ᱱᱚᱝᱠᱟ ᱥᱳᱭ ᱟᱨᱠᱤ, ᱡᱟᱦᱟᱸ ᱛᱤᱱᱟᱹᱜ ᱤᱢᱟᱡᱤᱝ ᱯᱷᱳᱴᱳ ᱠᱚ ᱦᱮᱱᱟᱜᱼᱟ, ᱛᱚ ᱱᱚᱰᱮ ᱜᱮ ᱢᱮᱱᱟᱜᱼᱟ ᱯᱤᱱᱴᱟᱨᱮᱥᱴ᱾ ᱱᱚᱰᱮ ᱧᱮᱞ ᱯᱮ, ᱱᱚᱰᱮᱱᱟᱜ ᱯᱷᱳᱴᱳᱥ ᱠᱚ ᱧᱮᱞ ᱯᱮ᱾ ᱟᱨ ᱫᱳᱥᱛᱳ, ᱱᱚᱰᱮ ᱠᱷᱚᱱ ᱯᱷᱳᱴᱳᱥ ᱫᱚ ᱱᱚᱝᱠᱟ ᱟᱹᱰᱤ ᱩᱛᱟᱹᱨ ᱯᱷᱳᱴᱳ ᱢᱮᱱᱟᱜᱼᱟ, ᱯᱨᱚᱪᱩᱨ ᱯᱷᱳᱴᱳ ᱢᱮᱱᱟᱜᱼᱟ, ᱵᱷᱤᱰᱤᱭᱳᱥ ᱢᱮᱱᱟᱜᱼᱟ, ᱪᱷᱚᱵᱤ ᱧᱮᱞ ᱜᱮᱯᱮ ᱵᱩᱡᱽ ᱫᱟᱲᱮᱭᱟᱜ ᱠᱟᱱᱟ᱾ ᱡᱟᱦᱟᱸ ᱞᱮᱠᱟᱱᱟᱜ ᱯᱷᱳᱴᱳᱥ ᱜᱮ ᱟᱯᱮ ᱫᱚᱨᱠᱟᱨ, ᱤᱢᱟᱡᱤᱱ ᱴᱟᱭᱤᱯ ᱴᱷᱤᱠ ᱱᱚᱰᱮ ᱟᱯᱮ ᱯᱮ ᱧᱟᱢᱟ᱾ ᱡᱮᱢᱚᱱ ᱱᱚᱜᱼᱚᱭ ᱯᱷᱳᱴᱳᱥ ᱮᱢ ᱧᱟᱢ ᱠᱮᱫᱟ, ᱚᱱᱟ ᱯᱷᱳᱴᱳᱥ ᱟᱢ ᱰᱟᱣᱩᱱᱞᱳᱰ ᱦᱚᱸᱢ ᱫᱟᱲᱮᱭᱟᱜᱼᱟ᱾ ᱦᱮᱸ, ᱚᱸᱰᱮ ᱰᱟᱣᱩᱱᱞᱳᱰ ᱚᱯᱥᱮᱱᱥ ᱢᱮᱱᱟᱜᱼᱟ, ᱰᱟᱣᱩᱱᱞᱳᱰ ᱦᱚᱸᱢ ᱫᱟᱲᱮᱭᱟᱜᱼᱟ᱾ ᱚᱸᱰᱮ ᱠᱞᱤᱠ ᱠᱟᱛᱮ ᱚᱸᱰᱮ ᱰᱟᱣᱩᱱᱞᱳᱰ ᱚᱯᱥᱮᱱ, ᱛᱚ ᱚᱸᱰᱮ ᱠᱞᱤᱠ ᱠᱟᱛᱮ ᱟᱢ ᱰᱟᱣᱩᱱᱞᱳᱰ ᱦᱚᱸᱢ ᱫᱟᱲᱮᱭᱟᱜᱼᱟ, ᱠᱤᱝᱵᱟ ᱮᱴᱟᱜ ᱰᱟᱣᱩᱱᱞᱳᱰ ᱫᱟᱲᱮᱭᱟᱜᱼᱟ ᱟᱨᱠᱤ᱾ ᱟᱨ ᱱᱚᱜᱼᱚᱭ ᱯᱷᱚᱞᱳᱣᱟᱨᱥ ᱮᱢ ᱧᱮᱞ ᱮᱫᱟ, ᱛᱚ ᱱᱩᱭ ᱱᱚᱰᱮ ᱪᱮᱱᱮᱞ ᱵᱷᱩᱲᱤ ᱠᱮᱫᱟ, ᱧᱮᱞ ᱯᱮ, ᱱᱚᱰᱮ ᱪᱮᱱᱮᱞ ᱵᱷᱩᱲᱤ ᱠᱮᱫᱟ, ᱱᱩᱱᱟᱹᱜ 216 ᱴᱤ ᱯᱷᱚᱞᱳᱣᱟᱨ ᱛᱟᱭ᱾ ᱟᱨ ᱱᱚᱰᱮ ᱯᱷᱳᱴᱳ ᱥᱚᱢᱵᱚᱱᱫᱷᱮ ᱠᱤᱪᱷᱩ ᱚᱞ ᱠᱟᱫᱟᱭ, ᱦᱳᱭ ᱥᱮ᱾ ᱛᱚ ᱯᱨᱚᱛᱷᱚᱢ ᱫᱚ ᱦᱩᱭᱩᱜ ᱠᱟᱱᱟ, ᱱᱚᱰᱮ ᱟᱢ ᱡᱩᱫᱤ ᱯᱷᱳᱴᱳᱢ ᱰᱟᱣᱩᱱᱞᱳᱰᱟ, ᱯᱨᱚᱛᱷᱚᱢ ᱫᱚ ᱠᱤᱱᱛᱩ ᱟᱢ ᱫᱚ ᱮᱠᱟᱣᱩᱱᱴ ᱵᱟᱝ ᱠᱷᱩᱞᱟᱹᱣ ᱞᱟᱜᱟᱣ ᱟᱢᱟ᱾ ᱡᱩᱫᱤ ᱟᱢ ᱯᱷᱳᱴᱳᱢ ᱥᱮᱵᱷ ᱫᱚᱦᱚᱭᱟ, ᱠᱤᱱᱛᱩ ᱱᱚᱰᱮ ᱵᱚᱞᱚ ᱠᱟᱱ ᱥᱮ ᱟᱢ ᱯᱷᱳᱴᱳ ᱠᱤᱱᱛᱩ ᱯᱷᱳᱴᱳᱢ ᱟᱯᱞᱳᱰ ᱥᱮ ᱰᱟᱣᱩᱱᱞᱳᱰᱟ, ᱛᱟᱦᱚᱞᱮ ᱠᱤᱱᱛᱩ ᱟᱢ ᱮᱠᱟᱣᱩᱱᱴ ᱢᱟᱱᱮ ᱥᱳ ᱜᱮ ᱞᱟᱜᱟᱣ ᱟᱢᱟ, ᱡᱤᱢᱮᱞ ᱮᱠᱟᱣᱩᱱᱴ ᱛᱮ ᱞᱚᱜᱤᱱ ᱜᱮ ᱞᱟᱜᱟᱣ ᱟᱢᱟ᱾ ᱱᱚᱜᱼᱚᱭ ᱡᱮᱢᱚᱱ ᱱᱚᱰᱮ ᱤᱧ ᱮᱠᱟᱣᱩᱱᱴ ᱤᱧ ᱵᱷᱩᱲᱤ ᱠᱮᱫᱟ, ᱱᱚᱣᱟ ᱫᱚ ᱤᱧ ᱧᱩᱛᱩᱢ ᱠᱟᱱᱟ, ᱟᱨ ᱥᱟᱶᱛᱮ ᱱᱚᱰᱮ ᱤᱧ ᱪᱷᱚᱵᱤ ᱦᱳᱭ ᱥᱮᱵᱷ ᱠᱨᱤᱭᱮᱴ ᱫᱟᱲᱮᱭᱟᱜᱼᱟ, ᱠᱨᱤᱭᱮᱴ ᱚᱯᱥᱮᱱ ᱯᱮ ᱧᱮᱞ ᱮᱫᱟ, ᱢᱟᱱᱮ ᱤᱧ ᱡᱩᱫᱤ ᱢᱚᱱᱮᱭᱟᱹᱧ ᱡᱮ ᱤᱧ ᱪᱷᱚᱵᱤᱧ ᱟᱯᱞᱳᱰᱟ, ᱛᱟᱦᱚᱞᱮ ᱟᱢ ᱱᱚᱰᱮ ᱪᱷᱚᱵᱤᱢ ᱟᱯᱞᱳᱰ ᱫᱟᱲᱮᱭᱟᱜᱼᱟ, ᱦᱮᱸ ᱥᱮ᱾ ᱱᱚᱰᱮ ᱡᱩᱫᱤ ᱯᱞᱟᱥ ᱵᱟᱴᱚᱱ ᱢᱮᱱᱟᱜᱼᱟ, ᱯᱞᱟᱥ ᱵᱟᱴᱚᱱ ᱨᱮ ᱪᱟᱞᱟᱣ ᱠᱟᱛᱮ ᱯᱷᱳᱴᱳ ᱟᱨ ᱪᱮᱫ ᱠᱚᱢ ᱮᱰᱟ, ᱱᱚᱰᱮ ᱟᱢ ᱮᱰ ᱫᱟᱲᱮᱭᱟᱜᱼᱟ᱾ ᱛᱚ ᱱᱚᱣᱟᱴᱟᱜ ᱣᱮᱵᱥᱟᱭᱤᱴ ᱫᱚ ᱥᱤᱨᱯ ᱱᱚᱣᱟ ᱞᱟᱹᱜᱤᱫ ᱛᱤᱧ ᱟᱹᱜᱩ ᱠᱟᱫᱟ ᱡᱮ ᱟᱯᱮ ᱯᱮ ᱵᱟᱲᱟᱭ ᱧᱟᱢᱟ ᱡᱟᱦᱟᱸ ᱛᱤᱱᱟᱹᱜ ᱤᱢᱟᱡᱤᱝ ᱯᱷᱳᱴᱳ ᱢᱮᱱᱟᱜᱼᱟ, ᱛᱚ ᱱᱚᱰᱮ ᱟᱯᱮ ᱯᱮ ᱧᱟᱢᱟ᱾ ᱡᱮᱢᱚᱱ ᱦᱩᱭ ᱧᱮᱞ ᱯᱮ, ᱛᱚᱨᱢᱩᱡᱽ ᱨᱮᱱ ᱡᱚᱛᱚ ᱠᱚ ᱵᱮᱱᱟᱣ ᱠᱟᱫᱟ, ᱱᱩᱠᱩ ᱫᱚ AI image ᱠᱟᱱᱟ ᱠᱚ᱾ ᱦᱮᱸ, AI᱾ ᱛᱚ ᱱᱚᱣᱟ ᱯᱷᱳᱴᱳ ᱪᱤᱠᱟᱹ ᱛᱮᱠᱚ ᱵᱮᱱᱟᱣᱟ, ᱱᱚᱣᱟ ᱦᱚᱸᱧ ᱵᱟᱰᱟᱭᱟ, ᱟᱨ ᱵᱟᱰᱟᱭ ᱧᱟᱢ ᱠᱟᱫᱟ, ᱚᱱᱟ ᱦᱚᱸᱧ ᱟᱹᱜᱩᱭᱟ᱾ ᱱᱚᱰᱮ ᱮᱴᱟᱜ ᱵᱷᱤᱰᱤᱭᱳ ᱨᱮᱧ ᱢᱮᱱᱥᱮᱱᱟ, ᱱᱩᱭ ᱫᱚ AI image ᱠᱟᱱᱟᱭ᱾ ᱛᱚ ᱱᱩᱭ ᱫᱚ ᱱᱩᱭ ᱜᱚᱝᱠᱮ ᱟᱯᱞᱳᱰ ᱠᱟᱫᱟ, ᱧᱩᱛᱩᱢ ᱧᱮᱞ ᱛᱟᱭ ᱫᱟᱯᱮ, 18,000 ᱯᱷᱚᱞᱳᱣᱟᱨᱥ ᱛᱟᱭ, ᱟᱢ ᱦᱚᱸ ᱪᱟᱦᱮ ᱯᱷᱚᱞᱳ ᱫᱟᱲᱮᱭᱟᱜᱼᱟᱢ, ᱤᱧ ᱫᱚ ᱵᱟᱹᱧ ᱯᱷᱚᱞᱳ ᱠᱟᱫᱮ, ᱠᱟᱨᱚᱱ ᱱᱟᱣᱟ ᱱᱟᱣᱟᱧ ᱵᱚᱞᱚ ᱟᱠᱟᱱᱟ, ᱟᱨ ᱱᱚᱣᱟ ᱯᱷᱳᱴᱳ ᱤᱧ ᱫᱚ ᱟᱯᱟᱛᱚᱛᱚ ᱫᱚᱨᱠᱟᱨ ᱵᱟᱹᱱᱩᱜᱼᱟ᱾ ᱛᱚ ᱟᱢ ᱦᱚᱸ ᱱᱚᱰᱮ ᱫᱚ, ᱱᱚᱣᱟ ᱨᱮᱫᱚ ᱢᱟᱱᱮ ᱤᱢᱟᱡᱤᱝ ᱯᱷᱳᱴᱳ ᱟᱨᱠᱤ, ᱟᱢ ᱦᱚᱸ ᱡᱩᱫᱤ ᱱᱚᱝᱠᱟᱱᱟᱜ ᱯᱷᱳᱴᱳᱢ ᱫᱟᱲᱮᱭᱟᱜᱼᱟ, ᱱᱚᱣᱟ ᱨᱮᱢ ᱟᱯᱞᱳᱰ ᱫᱟᱲᱮᱭᱟᱜᱼᱟ, ᱪᱮᱱᱮᱞ ᱢᱟᱱᱮ ᱡᱤᱢᱮᱞ ᱛᱮ ᱞᱚᱜᱤᱱ ᱠᱟᱛᱮ ᱵᱟᱜᱟᱨ ᱠᱟᱛᱮ ᱟᱢ ᱦᱚᱸᱢ ᱟᱯᱞᱳᱰ ᱫᱟᱲᱮᱭᱟᱜᱼᱟ᱾ ᱛᱚ ᱱᱚᱣᱟ ᱵᱷᱤᱰᱤᱭᱳ ᱨᱮ ᱵᱟᱥ ᱱᱩᱱᱟᱹᱜ ᱜᱮ ᱛᱟᱦᱮᱸ ᱠᱟᱱᱟ᱾ ᱟᱫᱚ ᱱᱚᱣᱟ ᱯᱞᱮ ᱥᱴᱳᱨ ᱨᱮ ᱮᱯᱞᱤᱠᱮᱥᱚᱱᱥ ᱠᱚ ᱮᱵᱮᱞᱮᱵᱮᱞ ᱜᱮᱭᱟ, ᱟᱨ ᱣᱮᱵᱥᱟᱭᱤᱴ ᱨᱮ ᱦᱮᱡ ᱞᱮᱱᱠᱷᱟᱱ ᱟᱨᱚ ᱵᱷᱟᱞᱮ ᱦᱩᱭᱩᱜᱼᱟ᱾ ᱢᱟᱱᱮ ᱯᱞᱮ ᱥᱴᱳᱨ ᱡᱟᱦᱟᱸ ᱮᱯ ᱤᱭᱟᱹ ᱢᱮᱱᱟᱜᱼᱟ, ᱮᱯᱥ ᱢᱮᱱᱟᱜᱼᱟ, ᱚᱸᱰᱮ ᱡᱩᱫᱤᱢ ᱞᱚᱜᱤᱱᱟ, ᱴᱷᱤᱠ ᱱᱚᱸᱰᱮ ᱜᱮ ᱟᱹᱜᱩ ᱢᱮᱭᱟᱭ, ᱥᱟᱭᱤᱴ ᱨᱮᱜᱮ ᱟᱹᱜᱩ ᱢᱮᱭᱟ᱾ ᱵᱟᱥ ᱱᱚᱣᱟ ᱵᱷᱤᱰᱤᱭᱳ ᱱᱚᱝᱠᱟ ᱜᱮ ᱛᱟᱦᱮᱸ ᱠᱟᱱᱟ᱾ ᱵᱷᱤᱰᱤᱭᱳ ᱧᱮᱞ ᱠᱟᱛᱮ ᱯᱮ ᱵᱩᱡᱽ ᱠᱮᱫᱟ, ᱟᱯᱮ ᱥᱟᱱᱟᱢ ᱵᱩᱡᱽ ᱠᱮᱫᱟ ᱯᱮ, ᱞᱟᱭᱤᱠ ᱠᱚᱢᱮᱱᱴ ᱟᱯᱮ ᱥᱟᱱᱟᱢᱟᱜ ᱜᱮ ᱫᱚᱨᱠᱟᱨ ᱠᱟᱱᱟ᱾